ᱥᱟᱱᱟᱢ ᱠᱚᱴᱷᱮᱱ ᱞᱟᱥᱟᱲᱦᱮᱫ ᱜᱚᱰ ᱡᱚᱦᱟᱨ᱾ ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱮᱛᱚᱦᱚᱵ ᱞᱤᱧ ᱩᱨᱟᱹᱞ ᱠᱮᱜᱼᱟ᱾ ᱟᱨ ᱱᱚᱣᱟ ᱥᱟᱱᱛᱟᱲᱤ ᱰᱤᱡᱤᱴᱟᱞ ᱠᱞᱟᱥ ᱮᱛᱚᱦᱚᱵ ᱨᱮᱱᱟᱝ ᱵᱟ ᱩᱨᱟᱹᱞ ᱨᱮᱱᱟᱝ ᱢᱟᱨᱟᱝ ᱩᱫᱤᱥ ᱫᱚ ᱦᱩᱭᱩᱜ ᱠᱟᱱᱟ ᱱᱚᱣᱟ, ᱡᱮ ᱱᱤᱛᱚᱜ ᱡᱟᱦᱟᱸᱭ ᱠᱚ ᱥᱟᱱᱛᱟᱲᱤ ᱢᱤᱰᱤᱭᱟᱢ ᱛᱮᱠᱚ ᱚᱞᱚᱜ ᱠᱟᱱ ᱛᱟᱵᱚᱱᱟ ᱟᱹᱛᱩ ᱜᱚᱨᱟᱢ ᱠᱚᱨᱮ, ᱟᱹᱰᱤ ᱜᱚᱴᱟ ᱯᱟᱲᱟ ᱞᱮᱠᱟᱜᱮ ᱤᱛᱩᱱ ᱟᱥᱲᱟ ᱠᱚ ᱵᱮᱨᱮᱫ ᱟᱠᱟᱱᱟ᱾ ᱟᱫᱚ ᱚᱸᱰᱮ ᱧᱮᱞᱚᱜᱚᱜ ᱠᱟᱱᱟ, ᱡᱟᱦᱟᱸᱭ ᱯᱟᱹᱴᱷᱩᱣᱟᱹ ᱜᱚᱢᱠᱮ ᱠᱚ ᱥᱟᱱᱛᱟᱲ ᱛᱮ ᱮᱛᱚᱦᱚᱵ ᱛᱮᱠᱚ ᱚᱞᱚᱜ ᱠᱟᱱᱟ, ᱟᱫᱚ ᱦᱟᱭᱟᱨ ᱞᱮᱵᱮᱞ ᱨᱮ ᱤᱝᱞᱤᱥ ᱴᱷᱮᱱ ᱠᱤᱪᱷᱩ ᱠᱚ ᱟᱹᱰᱤ ᱚᱥᱩᱵᱤᱫᱷᱟ ᱨᱮᱠᱚ ᱥᱟᱢᱱᱟᱜ ᱠᱟᱱᱟ᱾ ᱟᱫᱚ ᱚᱱᱮ ᱚᱱᱟ ᱠᱚ ᱥᱟᱢᱱᱟ ᱟᱞᱚᱵᱚᱱ ᱴᱷᱟᱠᱮᱫᱚᱜ ᱠᱷᱟᱹᱛᱤᱨ ᱛᱮᱦᱮᱧ ᱱᱚᱣᱟ ᱥᱟᱱᱛᱟᱲᱤ ᱰᱤᱡᱤᱴᱟᱞ ᱠᱞᱟᱥ ᱞᱤᱧ ᱮᱛᱚᱦᱚᱵ ᱠᱮᱜᱼᱟ᱾ ᱟᱫᱚ ᱱᱚᱰᱮ ᱫᱚ ᱱᱤᱱᱟᱹᱜ ᱵᱚᱱ ᱵᱟᱹᱲᱛᱤ ᱛᱮᱵᱚᱱ ᱧᱟᱢᱟ, ᱥᱟᱱᱛᱟᱲ ᱟᱨ ᱤᱝᱞᱤᱥ᱾ ᱥᱟᱱᱛᱟᱲ ᱛᱮ ᱢᱤᱫᱴᱟᱝ ᱡᱤᱱᱤᱥ ᱵᱚᱱ ᱯᱟᱲᱦᱟᱣᱮᱱ ᱛᱟᱭᱚᱢ, ᱚᱱᱟᱜᱮ ᱤᱝᱞᱤᱥ ᱢᱤᱰᱤᱭᱟᱢ ᱛᱮ, ᱤᱝᱞᱤᱥ ᱛᱮ ᱪᱮᱫ ᱵᱚᱱ ᱢᱮᱛᱟᱜᱼᱟ? ᱟᱫᱚ ᱱᱚᱜᱼᱚ ᱱᱚᱣᱟ ᱡᱤᱱᱤᱥ ᱡᱩᱫᱤ ᱵᱚᱱ ᱯᱟᱨᱚᱢ ᱤᱫᱤᱭᱮᱱᱟ, ᱥᱟᱱᱛᱟᱲ ᱚᱞ ᱠᱟᱛᱮᱫ ᱚᱱᱟ ᱥᱟᱱᱛᱟᱲᱟᱜ ᱫᱚ ᱤᱝᱞᱤᱥ ᱛᱮ ᱪᱮᱫ ᱦᱩᱭᱩᱜᱼᱟ, ᱱᱚᱣᱟ ᱡᱤᱱᱤᱥ ᱡᱩᱫᱤ ᱵᱚᱱ ᱵᱟᱲᱟᱭ ᱧᱟᱢ ᱠᱮᱜᱼᱟ, ᱢᱮᱴᱨᱤᱠ ᱯᱚᱨᱮ ᱦᱚᱸᱵᱚᱱ ᱟᱹᱰᱤ ᱛᱮᱫ ᱵᱚᱱ ᱟᱞᱜᱟᱜᱼᱟ ᱢᱮᱱᱛᱮ ᱞᱤᱧ ᱟᱥᱚᱜ ᱠᱟᱱᱟ᱾ ᱟᱫᱚ ᱚᱱᱟᱛᱮ ᱤᱝᱞᱤᱥ ᱢᱤᱰᱤᱭᱟᱢ ᱟᱨ ᱥᱟᱱᱛᱟᱲ ᱢᱤᱰᱤᱭᱟᱢ, ᱤᱝᱞᱤᱥ ᱛᱟᱭᱚᱢ ᱚᱱᱟ ᱤᱝᱞᱤᱥ ᱫᱚ ᱪᱮᱫ ᱦᱩᱭᱩᱜᱼᱟ ᱥᱟᱱᱛᱟᱲ ᱛᱮ, ᱟᱨ ᱥᱟᱱᱛᱟᱲ ᱫᱚ ᱪᱮᱫ ᱦᱩᱭᱩᱜᱼᱟ ᱤᱝᱞᱤᱥ ᱛᱮ, ᱚᱱᱮ ᱚᱱᱟ ᱵᱚᱱ ᱵᱟᱲᱟᱭ ᱧᱟᱢ ᱫᱟᱲᱮᱭᱟᱜᱼᱟ᱾ ᱟᱫᱚ ᱡᱟᱦᱟᱸᱭ ᱠᱚ ᱯᱟᱹᱴᱷᱩᱣᱟᱹ ᱜᱚᱢᱠᱮ ᱠᱚ ᱢᱮᱱᱟᱜ ᱵᱚᱱᱟ, ᱫᱟᱭᱟ ᱠᱟᱛᱮᱫ ᱛᱟᱵᱚᱱ ᱥᱟᱵᱥᱠᱨᱟᱭᱤᱵ ᱯᱮ᱾ ᱥᱟᱵᱥᱠᱨᱟᱭᱤᱵ ᱞᱮᱠᱷᱟᱱ ᱱᱚᱣᱟ ᱛᱟᱭᱚᱢ ᱢᱤᱢᱤᱫᱴᱟᱝ ᱡᱟᱦᱟᱸ ᱵᱚᱱ ᱵᱮᱱᱟᱣ ᱤᱫᱤᱭᱟ ᱱᱟᱦᱟᱜ, ᱡᱟᱦᱟᱸ ᱵᱚᱱ ᱯᱟᱲᱦᱟᱣ ᱟᱵᱚᱱ, ᱚᱱᱟ ᱠᱚᱵᱚᱱ ᱵᱟᱲᱟᱭ ᱫᱟᱲᱮᱭᱟᱜᱼᱟ᱾ ᱟᱨ ᱡᱟᱦᱟᱸᱭ ᱠᱚᱵᱚᱱ ᱵᱟᱲᱟᱭ ᱥᱟᱹᱛ ᱟᱠᱟᱫᱼᱟ ᱜᱚᱢᱠᱮ ᱠᱚ, ᱩᱱᱠᱩ ᱠᱚᱦᱚᱸ ᱫᱟᱭᱟ ᱠᱟᱛᱮ ᱛᱟᱵᱚᱱ ᱥᱟᱵᱥᱠᱨᱟᱭᱤᱵ ᱯᱮ ᱛᱟᱵᱚᱱ᱾ ᱤᱱᱟᱹ ᱫᱚ ᱡᱟᱦᱟᱸ ᱠᱚᱨᱮᱞᱤᱧ ᱵᱟᱹᱲᱤᱡᱟ, ᱠᱚᱢᱮᱱᱴ ᱢᱟᱫᱽᱫᱷᱚᱢ ᱛᱮᱵᱚᱱ ᱞᱟᱹᱭ ᱟᱹᱞᱤᱧᱟ᱾ ᱢᱟ ᱮᱱᱠᱷᱟᱱ ᱛᱮᱦᱮᱧ ᱮᱛᱚᱦᱚᱵ ᱫᱤᱱ ᱟᱯᱮ ᱠᱚᱴᱷᱮᱱ ᱞᱤᱧ ᱞᱟᱹᱭ ᱥᱚᱫᱚᱨᱮᱜᱼᱟ, ᱛᱮᱦᱮᱧ ᱠᱷᱚᱱᱟᱜ ᱮᱛᱚᱦᱚᱵᱚᱜ ᱠᱟᱱᱟ᱾ ᱱᱚᱣᱟ ᱫᱚ ᱞᱳᱭᱟᱨ ᱥᱴᱮᱱᱰᱟᱨᱰ ᱠᱷᱚᱱᱟᱜ ᱢᱮᱴᱨᱤᱠ ᱥᱴᱮᱱᱰᱟᱨᱰ ᱫᱷᱟᱹᱨᱤᱡ ᱡᱚᱛᱚ ᱞᱮᱠᱟᱱ ᱥᱟᱵᱡᱮᱠᱴ ᱵᱚᱱ ᱯᱟᱲᱦᱟᱜᱼᱟ᱾ ᱟᱫᱚ ᱢᱤᱢᱤᱫᱴᱟᱝ ᱛᱮ ᱫᱤᱱ ᱦᱤᱞᱳᱜ ᱞᱮᱠᱟ ᱞᱳᱭᱟᱨ ᱠᱷᱚᱱᱟᱜ ᱢᱮᱴᱨᱤᱠ ᱫᱷᱟᱹᱨᱤᱡ ᱡᱟᱦᱟᱸ ᱜᱮ ᱥᱟᱵᱡᱮᱠᱴ ᱢᱮᱱᱟᱜᱼᱟ, ᱡᱚᱛᱚ ᱜᱮ ᱱᱟᱦᱟᱜ ᱟᱵᱚ ᱱᱚᱰᱮ ᱟᱹᱜᱩ ᱛᱮᱵᱚᱱ ᱠᱩᱨᱩᱢᱩᱴᱩᱭᱟ᱾ ᱟᱫᱚ ᱚᱱᱟᱛᱮ ᱛᱟᱺᱜᱤ ᱛᱟᱲᱟᱜ ᱛᱟᱵᱚᱱ ᱛᱟᱦᱮᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱚᱱᱟᱛᱮ ᱮᱛᱚᱦᱚᱵ ᱫᱤᱱ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱮᱛᱚᱦᱚᱵ ᱩᱭᱦᱟᱹᱨ, ᱚᱱᱠᱟᱱ ᱡᱚᱛᱷᱟᱛ ᱚᱠᱛᱚ ᱨᱮ ᱱᱚᱣᱟ ᱚᱞ ᱪᱤᱠᱤ ᱠᱤᱱ ᱚᱰᱚᱠ ᱠᱮᱜᱼᱟ᱾ ᱛᱮᱦᱮᱧ ᱟᱵᱚ ᱢᱟᱹᱱᱢᱤ ᱠᱚᱣᱟᱜ ᱦᱚᱨ ᱰᱟᱦᱟᱨ ᱵᱟᱝᱢᱟ ᱢᱮᱫ ᱢᱟᱨᱥᱟᱞ ᱠᱤᱱ, ᱢᱮᱫ ᱠᱤᱱ ᱵᱩᱥᱟᱹᱲ ᱦᱚᱪᱚ ᱟᱠᱟᱫᱼᱟ, ᱟᱜᱟᱢ ᱥᱮᱫ ᱠᱤᱱ ᱢᱟᱨᱥᱟᱞ ᱦᱚᱪᱚ ᱟᱠᱟᱫ ᱵᱚᱱᱟ᱾ ᱟᱫᱚ ᱩᱱ ᱚᱠᱛᱚ ᱨᱮ ᱮᱛᱚᱦᱚᱵ ᱜᱮ ᱟᱹᱠᱤᱱᱟᱜ ᱢᱮᱱ ᱞᱮᱠᱟᱛᱮ ᱱᱚᱜᱼᱚ ᱱᱚᱣᱟ ᱡᱟᱦᱟᱸ ᱵᱚᱱ ᱧᱮᱞᱮᱜᱼᱟ ᱚᱞ ᱪᱤᱠᱤ ᱯᱚᱛᱚᱵ, ᱟᱫᱚ ᱞᱳᱭᱟᱨ ᱥᱴᱮᱱᱰᱟᱨᱰ ᱨᱮᱵᱚᱱ ᱮᱦᱚᱵᱟ᱾ ᱚᱱᱟ ᱚᱞ ᱪᱤᱠᱤ ᱵᱟᱵᱚᱫ ᱛᱮᱞᱤᱧ ᱢᱮᱱ ᱧᱚᱜᱮᱜᱼᱟ᱾ ᱱᱚᱣᱟ ᱚᱞ ᱪᱮ ᱠᱤ ᱢᱤᱫᱴᱟᱝ ᱠᱚᱥᱪᱮᱱ ᱠᱟᱱ ᱛᱟᱵᱚᱱᱟ᱾ ᱚᱱᱟ ᱫᱚ ᱚᱞ ᱠᱟᱱᱟ ᱪᱮ ᱟᱨ ᱪᱮᱫ ᱠᱟᱱᱟ? ᱚᱱᱟ ᱨᱮᱱᱟᱜ ᱢᱮᱱᱮᱫ ᱦᱩᱭᱩᱜ ᱠᱟᱱᱟ, ᱚᱞ ᱠᱟᱱᱟ ᱪᱮ ᱟᱨ ᱪᱮᱫ ᱠᱟᱱᱟ? ᱥᱟᱹᱨᱤᱜᱮ ᱱᱚᱣᱟ ᱚᱞ ᱫᱚ ᱢᱤᱫ ᱫᱤᱱᱮ ᱧᱮᱧᱮᱞᱟ ᱪᱮ ᱠᱷᱟᱹᱞᱤ ᱚᱞ ᱜᱤᱰᱤ ᱚᱞ ᱠᱟᱱᱟ? ᱚᱞ ᱪᱤᱠᱤ᱾ ᱟᱨ ᱱᱚᱣᱟ ᱚᱱᱠᱟ ᱜᱮ ᱢᱤᱫᱴᱟᱝ ᱵᱮᱱᱟᱣ ᱠᱟᱱᱟ, ᱚᱞ ᱪᱮ ᱢᱮᱫ, ᱚᱞ ᱜᱤᱰᱤ ᱚᱞ ᱠᱟᱱᱟ ᱪᱮ ᱢᱮᱫ ᱠᱟᱱᱟ? ᱟᱫᱚ ᱡᱟᱦᱟᱸᱭ ᱚᱠᱛᱚ ᱨᱮ ᱱᱚᱣᱟ ᱚᱞ ᱪᱤᱠᱤ ᱠᱤᱱ ᱚᱰᱚᱠ ᱞᱮᱜᱼᱟ ᱟᱨ ᱱᱚᱣᱟ ᱚᱞ ᱠᱤᱱ ᱚᱰᱚᱠ ᱞᱮᱜᱼᱟ, ᱩᱱ ᱚᱠᱛᱚ ᱨᱮ ᱫᱤᱥᱚᱢ ᱦᱚᱲ ᱠᱚ ᱯᱟᱹᱛᱭᱟᱹᱣ ᱞᱮᱠᱟᱛᱮ ᱢᱤᱫᱴᱟᱝ ᱠᱚᱥᱪᱮᱱ, ᱢᱤᱫᱴᱟᱝ ᱠᱩᱠᱞᱤ ᱞᱮᱠᱟ ᱠᱤᱱ ᱫᱚᱦᱚ ᱟᱹᱜᱩ ᱟᱠᱟᱫᱼᱟ, ᱚᱞ ᱪᱤᱠᱤ, ᱚᱞ ᱪᱮ ᱢᱮᱫ᱾ ᱛᱮᱦᱮᱧ ᱵᱚᱱ ᱧᱮᱞᱮᱫ ᱜᱮᱭᱟ, ᱱᱚᱣᱟ ᱫᱚ ᱚᱞ ᱥᱩᱢᱩᱝ ᱫᱚ ᱵᱟᱝ ᱠᱟᱱᱟ, ᱱᱚᱜᱼᱚᱭ ᱧᱮᱧᱮᱞ ᱠᱟᱱ ᱜᱮᱭᱟ, ᱱᱚᱣᱟ ᱚᱞ ᱛᱮᱜᱮ ᱟᱹᱰᱤᱜᱟᱱ ᱮᱴᱟᱜ ᱯᱟᱹᱨᱥᱤ ᱞᱮᱠᱟᱜᱮ ᱱᱚᱣᱟ ᱟᱵᱚᱣᱟᱜ ᱚᱞ ᱦᱚᱸᱭ ᱫᱤᱥᱚᱢ ᱫᱤᱥᱚᱢᱮ ᱟᱥᱮᱱ ᱠᱟᱱ ᱜᱮᱭᱟ᱾ ᱟᱨ ᱱᱚᱣᱟ ᱫᱚ ᱥᱟᱹᱨᱤᱜᱮ ᱢᱮᱫ ᱩᱛᱟᱹᱨᱟᱱ ᱜᱮᱭᱟ᱾ ᱛᱮᱦᱮᱧ ᱵᱚᱱ ᱧᱮᱞᱮᱫ ᱜᱮᱭᱟ, ᱥᱟᱱᱟᱢ ᱠᱚ ᱩᱭᱦᱟᱹᱨ ᱟᱹᱜᱩ ᱦᱮᱡ ᱟᱠᱟᱱ ᱛᱮ ᱛᱮᱦᱮᱧ ᱟᱹᱛᱩ ᱯᱤᱪᱷᱤ, ᱴᱚᱴᱷᱟ ᱯᱤᱪᱷᱤ ᱢᱤᱢᱤᱫᱴᱟᱝ ᱟᱥᱲᱟ ᱠᱚ ᱵᱮᱨᱮᱫ ᱟᱠᱟᱣᱱᱟ᱾ ᱟᱨ ᱢᱤᱢᱤᱫᱴᱟᱝ ᱡᱟᱭᱜᱟ ᱡᱟᱭᱜᱟ ᱠᱚᱨᱮ ᱵᱚᱱ ᱧᱮᱞᱮᱫ ᱜᱮᱭᱟ, ᱟᱵᱚ ᱥᱟᱱᱛᱟᱲ ᱛᱮᱦᱚᱸ, ᱥᱟᱱᱛᱟᱲ ᱢᱤᱰᱤᱭᱟᱢ ᱛᱮ ᱚᱞ ᱠᱟᱛᱮ ᱦᱚᱸ ᱪᱟᱹᱠᱨᱤ ᱵᱟᱹᱠᱨᱤ ᱠᱚ ᱧᱟᱢᱚᱜ ᱠᱟᱱ ᱜᱮᱭᱟ᱾ ᱟᱫᱚ ᱱᱚᱣᱟ ᱯᱟᱹᱛᱭᱟᱹᱣ ᱵᱟᱝ ᱛᱟᱦᱮᱸ ᱠᱟᱱ ᱵᱮᱲᱟ ᱨᱮ ᱟᱹᱰᱤ ᱛᱮᱫ ᱜᱮᱠᱤᱱ ᱪᱷᱩᱴᱟᱹᱣ ᱞᱮᱱᱟ᱾ ᱩᱱ ᱡᱚᱦᱚᱜ ᱚᱱᱟᱛᱮ ᱜᱮᱠᱤᱱ ᱢᱮᱱ ᱞᱮᱜᱼᱟ, ᱟᱹᱰᱤ ᱞᱮᱠᱟ ᱢᱮᱱ ᱠᱟᱛᱮ ᱦᱚᱲ ᱦᱚᱸᱠᱤᱱ ᱵᱩᱡᱷᱟᱹᱣ ᱟᱠᱚ ᱠᱟᱱ ᱛᱟᱦᱮᱸᱫ᱾ ᱟᱫᱚ ᱩᱱ ᱡᱚᱦᱚᱜ ᱚᱱᱟ ᱦᱚᱸᱠᱤᱱ ᱢᱮᱱ ᱞᱮᱫ ᱜᱮᱭᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱚᱱᱟ ᱫᱚ ᱟᱹᱰᱤ ᱤᱢᱯᱚᱨᱴᱟᱱᱴ ᱠᱟᱛᱷᱟ ᱠᱟᱱ ᱛᱟᱵᱚᱱᱟ᱾ ᱱᱤᱛᱚᱜ ᱧᱮᱞ ᱵᱤᱱ ᱛᱟᱵᱚᱱ, ᱟᱹᱰᱤᱜᱟᱱ ᱡᱟᱭᱜᱟ ᱠᱚᱨᱮ ᱡᱟᱦᱟᱸ ᱠᱚᱨᱮ ᱚᱞ ᱠᱚᱠᱚ ᱵᱟᱝ ᱠᱚ ᱟᱯᱱᱟᱨ ᱫᱟᱲᱮ ᱟᱠᱟᱫ ᱛᱮ ᱩᱱᱠᱩᱣᱟᱜ ᱨᱚᱲ ᱦᱚᱸ ᱛᱟᱠᱚ ᱟᱫᱚᱜ ᱠᱟᱱᱟ᱾ ᱟᱠᱚ ᱚᱱᱟ ᱨᱚᱲ ᱨᱮ ᱟᱹᱰᱤ ᱞᱮᱠᱟᱱ, ᱮᱴᱟᱜ ᱞᱮᱠᱟᱱ ᱠᱚ ᱯᱷᱚᱴᱮᱞ ᱚᱰᱚᱠᱚᱜ ᱠᱟᱱᱟ ᱢᱚᱪᱟ ᱠᱷᱚᱱᱟᱜ᱾ ᱟᱫᱚ ᱚᱱᱟ ᱠᱚ ᱛᱤᱱᱟᱹᱜ ᱜᱟᱱ ᱡᱟᱭᱜᱟ ᱨᱮ ᱵᱟᱝ ᱵᱩᱡᱷᱟᱹᱜ ᱠᱟᱱ ᱚᱠᱛᱚ ᱨᱮ ᱛᱮᱦᱮᱧ ᱟᱹᱰᱤᱜᱟᱱ ᱡᱟᱭᱜᱟ ᱨᱮᱵᱚᱱ ᱧᱮᱞᱮᱜᱼᱟ, ᱚᱠᱟ ᱠᱚᱨᱮ ᱪᱚᱠᱚ ᱵᱤᱨᱳᱫᱷᱮᱜᱼᱟ, ᱚᱠᱟ ᱠᱚᱨᱮ ᱪᱚᱠᱚ ᱥᱟᱯᱳᱨᱴᱮᱜᱼᱟ᱾ ᱟᱫᱚ ᱚᱱᱟ ᱠᱚ ᱚᱠᱟ ᱞᱮᱠᱟᱱ ᱵᱟᱹᱲᱤᱡ ᱵᱮᱵᱟᱹᱲᱤᱡ ᱢᱮᱱᱟᱜ ᱟᱠᱟᱫ ᱛᱮ ᱚᱱᱠᱟ ᱠᱚ ᱩᱭᱦᱟᱹᱨᱚᱜ ᱠᱟᱱᱟ᱾ ᱟᱫᱚ ᱥᱚᱢᱚᱭ ᱦᱤᱡᱩᱜ ᱠᱟᱱᱟ, ᱚᱠᱛᱚ ᱦᱤᱡᱩᱜ ᱠᱟᱱᱟ, ᱢᱤᱫ ᱫᱤᱱ ᱟᱯᱱᱟᱨ ᱜᱮᱭᱟ ᱠᱚ᱾ ᱟᱫᱚ ᱛᱮᱦᱮᱧ ᱵᱚᱱ ᱧᱮᱞᱟ ᱚᱞ ᱪᱤᱠᱤ ᱵᱟᱵᱚᱫ ᱛᱮ᱾ ᱚᱞ ᱪᱤᱠᱤ ᱮᱛᱚᱦᱚᱵ ᱫᱤᱱ ᱨᱮᱫᱚ ᱟᱵᱚ ᱫᱚ ᱱᱚᱣᱟ ᱵᱟᱵᱚᱫ ᱛᱮᱵᱚᱱ ᱢᱮᱱ ᱠᱮᱜᱼᱟ, ᱟᱨ ᱱᱚᱣᱟ ᱨᱮᱱᱟᱜ ᱫᱚᱥᱟᱨ ᱫᱷᱟᱯ ᱨᱮ ᱡᱟᱦᱟᱸ ᱵᱚᱱ ᱚᱞᱚᱜ ᱟᱵᱚᱱ, ᱚᱱᱟ ᱫᱚ ᱚᱞ ᱪᱤᱠᱤ ᱮᱛᱚᱦᱚᱵ ᱟᱵᱚᱱ ᱱᱚᱣᱟ ᱵᱩᱦᱤ, ᱚᱱᱟ ᱯᱚᱛᱚᱵ ᱠᱷᱚᱱ ᱜᱮ᱾ ᱟᱫᱚ ᱥᱟᱱᱟᱢ ᱠᱚ ᱛᱮᱦᱮᱧ ᱫᱚ ᱠᱷᱟᱹᱞᱤ ᱞᱟᱹᱭ ᱟᱸᱡᱚᱢᱟᱫ ᱵᱚᱱᱟ, ᱟᱨ ᱥᱟᱵᱥᱠᱨᱟᱭᱤᱵ ᱛᱟᱵᱚᱱ ᱯᱮ᱾ ᱢᱤᱫᱴᱟᱝ ᱢᱤᱫᱴᱟᱝ ᱱᱚᱣᱟ ᱵᱚᱱ ᱯᱟᱲᱦᱟᱜᱼᱟ ᱟᱨ ᱵᱚᱱ ᱵᱟᱲᱟᱭ ᱫᱟᱲᱮᱭᱟᱜᱼᱟ ᱚᱞ ᱪᱤᱠᱤ ᱥᱟᱶᱛᱮ English language, Santal to English, English to Santal translate ᱟᱵᱚᱱ ᱟᱨ ᱵᱚᱱ ᱚᱞᱚᱜ ᱟᱵᱚᱱ᱾ ᱚᱞ ᱪᱤᱠᱤ ᱦᱚᱸᱵᱚᱱ ᱪᱮᱫᱚᱜᱼᱟ, ᱤᱝᱞᱤᱥ ᱛᱮᱦᱚᱸ ᱵᱚᱱ ᱪᱮᱫᱚᱜᱼᱟ, ᱡᱚᱛᱚ ᱞᱮᱠᱟ ᱱᱚᱣᱟ ᱛᱮᱵᱚ ᱪᱮᱫᱚᱜᱼᱟ᱾ ᱢᱟ ᱮᱱᱠᱷᱟᱱ ᱥᱟᱱᱟᱢ ᱠᱚᱴᱷᱮᱱ ᱞᱟᱥᱟᱲᱦᱮᱫ ᱜᱚᱰ ᱡᱚᱦᱟᱨ᱾ ᱢᱩᱪᱟᱹᱫ ᱨᱮ ᱥᱟᱱᱟᱢ ᱠᱚ ᱥᱟᱵᱥᱠᱨᱟᱭᱤᱵ ᱛᱟᱵᱚᱱ, ᱞᱟᱭᱤᱠ ᱛᱟᱵᱚᱱ ᱯᱮ ᱛᱟᱵᱚᱱ, ᱟᱨ ᱥᱟᱨᱦᱟᱣ ᱟᱹᱜᱩᱧ ᱯᱮ᱾ ᱟᱜᱟᱢ ᱫᱤᱱ ᱨᱮ ᱱᱚᱣᱟ ᱪᱮᱱᱮᱞ ᱪᱮᱫ ᱞᱮᱠᱟ ᱩᱛᱱᱟᱹᱣᱚᱜᱼᱟ, ᱚᱱᱟ ᱵᱟᱵᱚᱫ ᱛᱮ ᱟᱯᱮ ᱠᱚᱴᱷᱮᱱ ᱜᱚᱲᱚ ᱥᱚᱦᱚᱫ ᱤᱧ ᱠᱷᱚᱡᱚᱜ ᱠᱟᱱᱟ᱾ ᱡᱚᱦᱟᱨ ᱜᱮ᱾